ᱛᱮᱦᱮᱧ ᱫᱚ ᱥᱚᱱᱤᱵᱟᱨ ᱠᱟᱱ ᱫᱚ, ᱚᱱᱟ ᱠᱷᱟᱹᱛᱤᱨ ᱵᱤᱴᱤ ᱫᱚ ᱟᱬᱜᱟᱛ ᱨᱮᱜᱮ ᱥᱟᱯᱲᱟᱣ ᱠᱟᱛᱮ ᱚᱰᱚᱠᱚᱜ ᱞᱟᱹᱜᱤᱫ᱾ ᱟᱨ ᱨᱮᱰᱤ ᱥᱟᱢᱵᱟ ᱨᱮᱰᱤ ᱦᱩᱭᱱᱟ ᱛᱚ? ᱴᱷᱤᱠ ᱜᱮᱭᱟ, ᱪᱟᱞᱟᱣ ᱤᱫᱤ ᱦᱩᱭᱩᱜᱼᱟ ᱛᱚᱵᱮ᱾ ᱵᱟᱭ ᱵᱟᱭ᱾ ᱟᱨ ᱚᱞ ᱠᱟᱛᱮ ᱟᱹᱜᱩᱣᱟᱹᱧ ᱢᱮ᱾ ᱦᱳᱭ᱾ ᱦᱳᱭ ᱠᱚᱫᱚ ᱵᱟᱝᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱥᱮᱛᱟᱜ, ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱵᱚᱱᱟ᱾ ᱟᱞᱮ ᱦᱚᱸ ᱱᱟᱜ ᱚᱱᱠᱟ ᱫᱚ ᱢᱚᱴᱟᱢᱩᱴᱤ ᱱᱤᱛᱚᱜ ᱫᱚ ᱱᱟᱯᱟᱭ ᱨᱮᱜᱮ ᱢᱮᱱᱟᱜ ᱞᱮᱭᱟ᱾ ᱟᱨ ᱠᱟᱹᱢᱤ ᱠᱚ ᱡᱳᱨᱥᱳᱨ ᱪᱟᱹᱞᱩ ᱟᱠᱟᱱ ᱠᱷᱟᱹᱛᱤᱨ ᱛᱮ ᱮᱴᱟᱜ ᱥᱮᱫ ᱦᱚᱸ ᱵᱟᱵᱚᱱ ᱪᱟᱞᱟᱣ ᱫᱟᱲᱮᱭᱟᱜ ᱠᱟᱱᱟ᱾ ᱟᱫᱚ ᱱᱚᱣᱟ ᱠᱟᱹᱢᱤ ᱠᱚ ᱱᱟᱜ ᱵᱚᱱ ᱪᱟᱵᱟ ᱞᱮᱜᱮ, ᱟᱫᱚ ᱵᱟᱦᱨᱮ ᱥᱮᱫ ᱦᱚᱸ ᱱᱟᱜ ᱵᱚᱱ ᱪᱟᱞᱟᱜᱼᱟ᱾ ᱟᱨ ᱛᱮᱦᱮᱧ ᱫᱚ ᱱᱟᱜ ᱚᱠᱟ ᱵᱩᱨᱩ ᱵᱚᱱ ᱪᱟᱞᱟᱜ ᱠᱟᱱᱟ ᱟᱹᱣᱨᱤ ᱵᱚᱱ ᱯᱷᱟᱭᱱᱮᱞᱟ᱾ ᱡᱟᱦᱟᱸ ᱨᱮᱞᱮ ᱢᱮᱛᱟᱫ ᱠᱚ ᱛᱟᱦᱮᱸᱫ ᱚᱸᱰᱮ ᱢᱟ ᱟᱹᱣᱨᱤ ᱥᱤ, ᱵᱟᱠᱚ ᱥᱤ ᱟᱠᱟᱫᱼᱟ᱾ ᱟᱫᱚ ᱚᱠᱟᱨᱮ ᱪᱟᱞᱟᱜ ᱦᱩᱭᱩᱜ ᱠᱟᱱᱟ ᱚᱱᱟ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ ᱪᱮ᱾ ᱦᱟᱸᱰᱮ ᱮᱫᱮᱞ ᱱᱟᱛᱮ ᱨᱮᱞᱤᱧ ᱪᱟᱞᱟᱜ ᱠᱟᱱᱟ, ᱚᱸᱰᱮ ᱫᱟᱜ ᱥᱚᱠᱛᱚ ᱯᱮᱨᱮᱡ ᱟᱠᱟᱱᱟ, ᱛᱚᱲᱟ ᱩᱱᱩᱢᱚᱜ ᱠᱟᱱᱟ᱾ ᱟᱨ ᱱᱟᱸᱰᱮ ᱦᱚᱸ ᱵᱟᱠᱚ ᱥᱤ ᱟᱠᱟᱫᱼᱟ, ᱵᱟᱠᱚ ᱞᱚᱥᱚᱫ ᱟᱠᱟᱫᱼᱟ᱾ ᱵᱟᱠᱚ ᱞᱚᱥᱚᱫ ᱟᱠᱟᱫᱼᱟ ᱟᱨ ᱢᱤᱫ ᱴᱷᱮᱱ ᱦᱚᱸ᱾ ᱛᱚ ᱚᱱᱟ ᱤᱫᱤ ᱛᱮ ᱱᱟᱜ ᱠᱚᱱᱯᱷᱤᱭᱩᱡᱽ ᱨᱮ ᱢᱮᱱᱟᱜ ᱵᱚᱱᱟ᱾ ᱫᱟᱬᱟ ᱟᱹᱜᱩᱭᱟᱵᱚᱱ ᱦᱚᱸ ᱚᱱᱛᱮ ᱨᱮᱦᱚᱸ, ᱵᱟᱠᱷᱟᱱ ᱛᱮᱦᱮᱧ ᱫᱚ ᱪᱷᱩᱴᱤ ᱦᱩᱭᱩᱜᱼᱟ ᱱᱟᱜ ᱰᱤᱭᱩᱴᱤ ᱫᱚ᱾ ᱚᱱᱠᱟ ᱢᱮᱱᱚᱜᱚᱜ ᱠᱟᱱᱟ᱾ ᱡᱩᱫᱤ ᱵᱟᱹᱞᱤᱧ ᱴᱷᱤᱠᱟᱹ ᱫᱟᱲᱮᱭᱟᱜᱼᱟ ᱮᱱᱠᱷᱟᱱ ᱪᱮᱫ ᱪᱮᱠᱟ ᱦᱩᱭᱩᱜᱼᱟ ᱩᱯᱟᱹᱭ? ᱪᱷᱩᱴᱤ ᱦᱩᱭᱩᱜᱼᱟ ᱱᱟᱜ᱾ ᱛᱚ ᱫᱮᱞᱟ ᱵᱚᱱ ᱛᱮᱦᱮᱧ ᱫᱚ᱾ ᱢᱟ ᱫᱤᱯᱤᱞᱟᱹᱧ ᱢᱮ, ᱚᱱᱠᱟ ᱜᱮ ᱫᱟᱠᱟ ᱞᱟᱝ ᱤᱫᱤᱭᱟ, ᱛᱚᱲᱟ ᱞᱟᱝ ᱛᱩᱫ ᱦᱟᱛᱟᱲᱟ᱾ ᱤᱱᱟᱹᱜ ᱛᱮ ᱡᱩᱫᱤ ᱠᱚ ᱥᱤ ᱠᱷᱟᱱ ᱠᱚ ᱥᱤᱭᱟᱞᱟᱝᱟ, ᱵᱟᱠᱷᱟᱱ ᱫᱚ ᱦᱟᱸᱜ ᱵᱟᱝ᱾ ᱟᱪᱪᱷᱟ, ᱴᱷᱤᱠ ᱜᱮᱭᱟ᱾ ᱟᱫᱚ ᱛᱟᱹᱠᱤᱡᱚᱜ ᱛᱟᱢᱟ᱾ ᱛᱚ ᱫᱮᱞᱟ ᱵᱚᱱ᱾ ᱵᱟᱹᱫᱽ ᱫᱚᱵᱚᱱ ᱥᱮᱴᱮᱨ ᱮᱱᱟ ᱟᱨ ᱟᱭᱳ ᱛᱟᱹᱠᱤᱱ ᱫᱚ ᱱᱮᱰᱮ ᱫᱷᱟᱹᱨᱤᱡ ᱠᱤᱱ ᱨᱚᱦᱚᱭ ᱟᱠᱟᱫᱼᱟ ᱱᱤᱝᱠᱟᱹᱛᱮ, ᱟᱨ ᱟᱹᱰᱤ ᱢᱟᱨᱟᱝ ᱵᱟᱹᱫᱽ ᱫᱚ ᱚᱸᱰᱮ ᱫᱷᱟᱹᱨᱤᱡ᱾ ᱮᱱᱠᱷᱟᱱ ᱱᱚᱜᱼᱚ ᱱᱚᱣᱟ ᱛᱚᱲᱟ ᱠᱚ ᱢᱟᱲᱟᱝ ᱪᱟᱵᱟ ᱦᱩᱭᱩᱜᱼᱟ, ᱟᱨ ᱱᱚᱣᱟ ᱵᱚᱱ ᱪᱟᱵᱟ ᱞᱮᱜᱮ, ᱛᱩᱫ ᱠᱟᱛᱮᱫ᱾ ᱫᱟᱜ ᱰᱷᱮᱨ ᱧᱚᱜ ᱜᱮᱭᱟ, ᱠᱤᱪᱷᱤ ᱜᱮ ᱱᱟᱦᱟᱜ ᱟᱲᱟᱜ ᱧᱚᱜ ᱯᱟᱲᱟᱣ᱾ ᱧᱮᱞᱮᱫᱼᱟ ᱵᱚᱱ ᱱᱟᱦᱟᱜ ᱪᱮᱫ ᱞᱮᱠᱟ ᱥᱩᱵᱤᱫᱷᱟ ᱜᱟᱱᱚᱜ ᱠᱟᱱᱟ, ᱫᱟᱜ ᱟᱲᱟᱜ ᱯᱟᱲᱟᱣᱚᱜᱼᱟ ᱪᱮ ᱱᱤᱱᱟᱹᱜ ᱫᱟᱜ ᱛᱮᱜᱮ ᱱᱟᱦᱟᱜ ᱨᱚᱦᱚᱭ ᱠᱚ ᱜᱟᱱᱚᱜ ᱠᱟᱱᱟ᱾ ᱧᱮᱞᱟᱵᱚᱱ ᱦᱟᱯᱮ᱾ ᱟᱹᱞᱤᱧ ᱦᱚᱸ ᱱᱤᱛᱚᱜ ᱜᱮᱞᱤᱧ ᱦᱤᱡᱩᱜ ᱠᱟᱱᱟ, ᱛᱤᱱᱟᱹᱜ ᱜᱟᱱ ᱛᱮ ᱫᱟᱜ ᱢᱮᱱᱟᱜᱼᱟ ᱚᱱᱟ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱫᱚ ᱱᱟᱦᱟᱜ ᱰᱷᱮᱨ ᱫᱷᱟᱨᱟ ᱜᱮ ᱢᱮᱱᱟᱜᱼᱟ ᱱᱚᱜᱼᱚᱭ᱾ ᱦᱟᱱᱛᱮ ᱢᱟ ᱛᱚᱲᱟ ᱠᱚ ᱩᱱᱩᱢᱚᱜ ᱠᱟᱱᱟ, ᱚᱱᱟ ᱤᱫᱤ ᱛᱮ ᱫᱟᱜ ᱟᱲᱟᱜ ᱧᱚᱜ ᱯᱟᱲᱟᱜ ᱜᱮᱭᱟ, ᱠᱤᱪᱷᱤ ᱠᱚᱢ ᱥᱚᱢ ᱫᱷᱟᱨᱟ ᱫᱟᱜ ᱟᱲᱟᱜ ᱯᱟᱲᱟᱜ ᱜᱮᱭᱟ᱾ ᱟᱹᱰᱤ ᱢᱩᱥᱠᱤᱞ ᱨᱮ ᱢᱮᱱᱟᱜ ᱵᱚᱱᱟ, ᱵᱷᱤᱰᱤᱭᱳ ᱵᱟᱭ ᱜᱟᱱᱚᱜ ᱠᱟᱱ ᱠᱷᱟᱹᱛᱤᱨ ᱛᱮ ᱱᱩᱱᱟᱹᱜ ᱠᱚᱥᱴᱚ ᱵᱩᱡᱷᱟᱹᱜ ᱠᱟᱱᱟ᱾ ᱠᱤᱨᱤᱧ ᱠᱟᱛᱮᱫ ᱯᱷᱟᱭᱫᱟ ᱜᱮ ᱵᱟᱭ ᱵᱩᱡᱷᱟᱹᱜ ᱠᱟᱱᱟ, ᱠᱤᱨᱤᱧ ᱢᱟᱞᱤᱧ ᱠᱤᱨᱤᱧ ᱠᱮᱫ, ᱟᱫᱚ ᱟᱯᱞᱳᱰ ᱯᱚᱨᱮ ᱵᱟᱹᱞᱤᱧ ᱜᱟᱱᱮᱜᱼᱟ, ᱪᱮ ᱥᱮᱴᱤᱝ ᱵᱟᱹᱞᱤᱧ ᱜᱟᱱᱮᱜᱼᱟ, ᱪᱮ ᱪᱮᱫ ᱵᱟᱹᱞᱤᱧ ᱜᱟᱱᱮᱜᱼᱟ ᱵᱚᱞᱚ᱾ ᱵᱟᱵᱚᱱ ᱜᱟᱱ ᱫᱟᱲᱮᱭᱟᱜ ᱠᱟᱱᱟ, ᱜᱳᱯᱨᱳ ᱛᱮᱵᱚᱱ ᱥᱩᱴ ᱮᱜᱼᱟ, ᱟᱹᱰᱤ ᱡᱳᱨ ᱵᱚᱱ ᱠᱮᱫᱮ ᱠᱟᱱᱟ᱾ ᱱᱤᱭᱟᱹ ᱜᱮ ᱴᱮᱱᱥᱚᱱ ᱜᱮ ᱵᱩᱡᱷᱟᱹᱜ ᱠᱟᱱᱟ, ᱪᱮᱫ ᱞᱮᱠᱟ ᱨᱮ ᱪᱮᱫ ᱪᱤᱠᱟᱹ ᱦᱩᱭᱩᱜᱼᱟ᱾ ᱵᱟᱲᱟᱭᱟ ᱠᱚᱢᱮᱱᱴ ᱨᱮ ᱞᱟᱹᱭ ᱯᱮ᱾ ᱡᱟᱦᱟᱸᱭ ᱠᱚᱵᱚᱱ ᱵᱟᱲᱟᱭᱟ ᱠᱚᱢᱮᱱᱴ ᱠᱟᱛᱮ ᱞᱟᱹᱭ ᱢᱟ ᱛᱟᱵᱚᱱ, ᱱᱚᱣᱟ ᱪᱮᱫ ᱞᱮᱠᱟ ᱤᱥᱛᱮᱢᱟᱞ ᱦᱩᱭᱩᱜᱼᱟ᱾ ᱟᱵᱚᱱᱟᱜ ᱱᱟᱣᱟ ᱜᱮᱭᱟᱵᱚᱱ, ᱚᱱᱟ ᱦᱤᱥᱟᱹᱵ ᱛᱮ ᱪᱮᱫ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ, ᱪᱮᱫ ᱦᱚᱸ ᱵᱟᱹᱞᱤᱧ ᱜᱮᱭᱟᱱᱮᱜᱼᱟ᱾ ᱡᱟᱦᱟᱸᱭ ᱠᱚᱵᱚᱱ ᱵᱟᱲᱟᱭᱟ ᱠᱚᱢᱮᱱᱴ ᱠᱟᱛᱮ ᱞᱟᱹᱭ ᱢᱟ ᱛᱟᱵᱚᱱ, ᱮᱱᱠᱷᱟᱱ ᱚᱲᱟᱜ ᱪᱟᱞᱟᱣ ᱛᱮ ᱨᱮᱦᱚᱸ ᱠᱚᱨᱟᱣ ᱦᱚᱪᱚ ᱦᱩᱭᱩᱜᱼᱟ, ᱪᱮᱫ ᱞᱮᱠᱟ ᱥᱮᱴᱤᱝ ᱠᱚ ᱪᱮᱫ ᱠᱚ᱾ ᱵᱟᱪᱮ ᱵᱟᱹᱫᱽ ᱨᱮᱦᱚᱸ ᱡᱟᱹᱯᱤᱫ ᱵᱮᱨᱮᱫ ᱡᱟᱦᱟᱸ ᱛᱤ ᱨᱮᱜᱮ ᱤᱱᱟᱹ ᱜᱮᱞᱤᱧ ᱪᱟᱹᱞᱩ ᱟᱠᱟᱫᱼᱟ᱾ ᱠᱷᱟᱹᱞᱤ ᱪᱮᱫ ᱞᱮᱠᱟ ᱨᱮᱵᱚᱱ ᱜᱟᱱ ᱠᱟᱹᱢᱤ ᱜᱮ ᱵᱟᱹᱞᱤᱧ ᱠᱟᱹᱢᱤ ᱟᱠᱟᱫ ᱛᱮᱦᱮᱧ ᱢᱟ᱾ ᱟᱨ ᱛᱮᱦᱮᱧ ᱢᱟ ᱵᱟᱹᱞᱤᱧ ᱠᱟᱹᱢᱤ ᱟᱠᱟᱫ, ᱦᱟᱸᱰᱮ ᱥᱤᱭᱳᱜ ᱦᱩᱱᱟᱹᱝ ᱩᱱᱠᱩ ᱵᱟᱠᱚ ᱥᱤ ᱛᱟᱨᱟ ᱟᱠᱟᱫ᱾ ᱥᱤ ᱦᱚᱪᱚ, ᱟᱨ ᱱᱚᱰᱮ ᱦᱚᱸ ᱛᱚᱲᱟ ᱱᱤᱠᱟᱹ ᱦᱩᱰᱤᱧ ᱦᱩᱰᱤᱧ ᱜᱮᱭᱟ᱾ ᱛᱚᱲᱟ ᱦᱩᱰᱤᱧ ᱦᱩᱰᱤᱧ ᱜᱮᱭᱟ ᱟᱨ ᱩᱱᱩᱢᱚᱜ ᱠᱟᱱᱟ᱾ ᱵᱟᱵᱟ ᱛᱟᱹᱠᱤᱱ ᱱᱟᱦᱟᱜ ᱠᱤᱱ ᱦᱮᱡ ᱟᱠᱟᱱᱟ ᱟᱨ ᱡᱚᱛᱚ ᱦᱚᱲᱛᱮ ᱛᱩᱫ ᱠᱮᱜᱼᱟ ᱞᱮ ᱱᱚᱰᱮ᱾ ᱛᱩᱫ ᱠᱟᱛᱮᱫ ᱦᱟᱱᱟ ᱦᱟᱱᱛᱮ ᱨᱮᱞᱮ ᱨᱚᱦᱚᱭᱮᱜᱼᱟ᱾ ᱟᱵᱚ ᱦᱚᱸ ᱫᱮᱞᱟ ᱵᱚᱱ᱾ ᱨᱚᱦᱚᱭ ᱢᱟᱵᱚᱱ ᱨᱚᱦᱚᱭ ᱦᱩᱭ ᱜᱚᱫ ᱠᱮᱫ ᱮᱱᱮ ᱮᱸᱰᱮ ᱫᱷᱟᱹᱨᱤᱡ, ᱮᱱᱮ ᱮᱸᱰᱮ ᱫᱷᱟᱹᱨᱤᱡ, ᱮᱸᱰᱮ ᱠᱷᱚᱱ ᱮᱸᱰᱮ ᱫᱷᱟᱹᱨᱤᱡ ᱛᱩᱫᱮᱜᱼᱟ ᱞᱮ ᱟᱨ ᱞᱮ ᱨᱚᱦᱚᱭᱮᱜᱼᱟ ᱥᱚᱸᱜᱮ ᱛᱮᱜᱮ᱾ ᱵᱟᱠᱷᱟᱱ ᱱᱚᱰᱮ ᱢᱟ ᱫᱟᱜ ᱦᱚᱸ ᱵᱟᱭ ᱠᱚᱢ ᱞᱮᱱᱟ ᱛᱟᱦᱮᱸᱫ, ᱚᱱᱟ ᱤᱫᱤ ᱛᱮ ᱠᱤᱪᱷᱤ ᱡᱤᱨᱟᱹᱣ ᱡᱤᱨᱟᱹᱣ ᱛᱩᱫ ᱦᱩᱭᱩᱜ ᱠᱟᱱᱟ ᱛᱟᱦᱮᱸᱫ᱾ ᱫᱟᱜ ᱟᱸᱡᱮᱫᱚᱜ ᱠᱟᱱᱟ, ᱛᱟᱨᱯᱚᱨᱮ ᱛᱩᱫ ᱦᱚᱸ ᱛᱩᱫ ᱦᱟᱛᱟᱲᱮᱜᱼᱟ ᱞᱮ ᱤᱱᱟᱹᱜ ᱛᱮ, ᱟᱨ ᱨᱚᱦᱚᱭ ᱜᱚᱫ ᱠᱟᱜ ᱠᱟᱱᱟᱞᱮ᱾ ᱡᱟᱦᱟᱸ ᱥᱮᱫ ᱟᱸᱡᱮᱫ ᱜᱚᱫᱚᱜ ᱠᱟᱱᱟ, ᱚᱱᱛᱮ ᱞᱮ ᱨᱚᱦᱚᱭ ᱜᱚᱫ ᱠᱟᱜ ᱠᱟᱱᱟ᱾ ᱵᱟᱵᱟ ᱛᱟᱹᱠᱤᱱ ᱩᱱᱠᱤᱱ ᱨᱚᱦᱚᱭ ᱨᱮᱜᱮ ᱢᱮᱱᱟᱜ ᱠᱤᱱᱟ᱾ ᱛᱚᱲᱟ ᱪᱟᱵᱟᱭᱮᱱᱟ, ᱚᱱᱟ ᱠᱷᱟᱹᱛᱤᱨ ᱛᱮ ᱫᱩᱲᱩᱵ ᱡᱤᱨᱟᱹᱣ ᱧᱚᱜ ᱠᱟᱹᱱᱟᱹᱧ ᱤᱧ ᱫᱚ᱾ ᱟᱨ ᱵᱟᱹᱦᱩ ᱫᱚ ᱱᱚᱜᱼᱚ ᱱᱚᱛᱮ ᱨᱮ ᱛᱚᱲᱟᱭ ᱛᱩᱫᱮᱜᱼᱟ ᱱᱩᱭ ᱫᱚ᱾ ᱫᱮᱞᱟ ᱦᱟᱯᱮ ᱱᱤᱛᱚᱜ ᱛᱚᱲᱟ ᱛᱩᱫ ᱧᱚᱜ ᱦᱩᱭᱩᱜᱼᱟ, ᱟᱨᱦᱚᱸ ᱛᱤᱱᱟᱹᱜ ᱜᱟᱱ ᱱᱮᱜᱼᱮ ᱱᱚᱰᱮ ᱯᱩᱨᱟᱹᱣ ᱦᱩᱭᱩᱜᱼᱟ᱾ ᱮᱸᱰᱮ ᱠᱷᱟᱱ ᱫᱚ ᱯᱩᱨᱟᱹᱣ ᱠᱟᱜᱼᱟ ᱵᱚᱱ ᱱᱚᱰᱮ ᱫᱚ᱾ ᱤᱱᱟᱹ ᱯᱚᱨᱮ ᱱᱟᱦᱟᱜ ᱚᱲᱟᱜ ᱥᱮᱫ ᱵᱚᱱ ᱪᱟᱞᱟᱜᱼᱟ ᱟᱫᱚ᱾ ᱟᱨ ᱱᱤᱛᱚᱜ ᱫᱚ ᱱᱟᱦᱟᱜ ᱵᱚᱱ ᱪᱷᱩᱴᱤᱭᱮᱱᱟ᱾ ᱫᱟᱜ ᱫᱚ ᱵᱟᱭ ᱫᱟᱜᱮᱜᱼᱟ, ᱴᱩᱯᱨᱤ ᱜᱮᱢ ᱴᱩᱯᱨᱤ ᱧᱚᱜ ᱞᱮᱱᱟ ᱛᱚ᱾ ᱪᱚᱞᱚ᱾ ᱢᱟᱲᱟᱝ ᱢᱟᱲᱟᱝ ᱛᱮ ᱵᱟᱹᱦᱩᱭ ᱛᱟᱲᱟᱢ ᱟᱠᱟᱫᱼᱟ᱾ ᱵᱟᱹᱨᱭᱟᱹᱛ ᱠᱚ ᱞᱮᱠᱟᱢ ᱵᱩᱡᱷᱟᱹᱣᱟ, ᱚᱱᱟ ᱪᱟᱛᱚᱢᱮᱢ ᱥᱟᱵ ᱠᱟᱜ ᱠᱷᱟᱱ᱾ ᱦᱟᱯᱮ, ᱵᱟᱹᱜᱤ ᱤᱫᱤᱭᱟᱹᱧ᱾ ᱠᱩᱧ, ᱨᱤᱞᱟᱹᱢᱟᱞᱟ ᱡᱷᱟᱨᱱᱟ ᱠᱩᱧ᱾ ᱛᱤᱥ ᱵᱟᱭ ᱟᱸᱡᱮᱫᱚᱜᱼᱟ᱾ ᱱᱚᱰᱮᱱᱟᱜ ᱠᱩᱧ ᱛᱤᱥ ᱵᱟᱭ ᱟᱸᱡᱮᱫᱚᱜᱼᱟ ᱪᱮ? ᱟᱹᱰᱤ ᱠᱚᱲᱟ ᱠᱩᱧ ᱠᱟᱱᱟ᱾ ᱵᱟᱹᱫᱽ ᱠᱷᱚᱱ ᱫᱚ ᱱᱟᱜ ᱚᱲᱟᱜ ᱵᱚᱱ ᱥᱮᱴᱮᱨ ᱮᱱᱟ᱾ ᱥᱮᱴᱮᱨ ᱛᱚᱨᱟ ᱵᱤᱴᱤ ᱦᱮᱡ ᱞᱮᱱᱟ ᱛᱟᱦᱮᱸᱫ ᱴᱤᱭᱩᱥᱚᱱ ᱠᱷᱚᱱ, ᱮᱱᱮ ᱜᱮᱠᱚ ᱪᱷᱩᱴᱤᱭᱮᱱᱟ᱾ ᱟᱨ ᱩᱱᱤ ᱫᱚ ᱥᱚᱸᱜᱮ ᱥᱟᱝ ᱮ ᱩᱴᱷᱟᱹᱣ ᱮᱱᱟ ᱟᱨᱦᱚᱸ ᱦᱟᱱᱛᱮ ᱮᱱᱮᱡ ᱡᱚᱝ᱾ ᱟᱨ ᱟᱢ ᱫᱚ ᱯᱷᱳᱱ ᱵᱟᱭ ᱦᱟᱛᱟᱣ ᱟᱠᱟᱫ ᱫᱚ, ᱚᱱᱟ ᱨᱮ ᱱᱤᱛᱚᱜ ᱯᱩᱨᱟᱹ ᱥᱤᱨᱤᱭᱟᱞ ᱮ ᱧᱮᱞᱮᱜᱼᱟ᱾ ᱥᱤᱨᱤᱭᱟᱞ ᱟᱨ ᱠᱟᱹᱢᱤ ᱛᱤᱧ ᱢᱮᱱᱟᱜᱼᱟ᱾ ᱟᱨ ᱠᱟᱹᱢᱤ ᱢᱟᱢ ᱛᱟᱦᱮᱱ ᱜᱮᱭᱟ ᱟᱹᱭᱩᱵ ᱡᱚᱦᱚᱜ ᱢᱟ᱾ ᱟᱨ ᱱᱤᱛᱚᱜ ᱫᱚ ᱱᱟᱦᱟᱜ ᱚᱲᱟᱜ ᱠᱚᱨᱮ ᱜᱮ, ᱚᱲᱟᱜ ᱠᱚᱨᱮᱱᱟᱜ ᱜᱮᱵᱚᱱ ᱧᱮᱞ ᱵᱟᱲᱟ ᱧᱚᱜᱟ ᱠᱤᱪᱷᱩ ᱠᱚᱢ ᱥᱚᱢ ᱫᱷᱟᱨᱟ᱾ ᱟᱪᱪᱷᱟ᱾ ᱥᱟᱵᱟᱥ᱾ ᱪᱮᱫ ᱪᱤᱠᱟᱹᱭᱟᱢ? ᱪᱮᱫ ᱮᱰᱤᱴᱤᱝ ᱮᱫ ᱱᱚᱰᱮ? ᱟᱢ ᱪᱮᱫ ᱮᱢ ᱪᱤᱠᱟᱹᱭᱟ? ᱦᱳᱭ? ᱵᱟᱭ ᱚᱞᱚᱜ ᱠᱟᱱᱟ ᱚᱞ ᱫᱚ᱾ ᱡᱟᱹᱯᱤᱫ ᱟᱠᱟᱫ ᱟᱭ᱾ ᱯᱷᱩᱜᱲᱤ ᱫᱮᱠᱷᱟ, ᱯᱷᱩᱜᱲᱤ᱾ ᱜᱤᱧ ᱧᱮᱞᱮ ᱠᱟᱱᱟ᱾ ᱱᱩᱭ ᱛᱚᱨᱟ ᱛᱟᱵᱚᱱ ᱱᱩᱭ᱾ ᱟᱨ ᱚᱞ ᱛᱤᱨᱮ ᱵᱚᱞᱚᱜᱼᱟ? ᱵᱟᱝ ᱵᱚᱞᱚᱜᱼᱟ? ᱩᱱᱤ ᱡᱷᱟᱱᱚ ᱢᱟᱹᱭ᱾ ᱟᱪᱪᱷᱟ, ᱴᱷᱤᱠ᱾ ᱱᱩᱭ ᱫᱚᱵᱚᱱ ᱠᱟᱹᱲᱢᱤ ᱠᱟᱭᱟ᱾ ᱠᱟᱹᱲᱢᱤ ᱠᱟᱢᱟ ᱪᱮ ᱵᱚᱱ? ᱦᱮᱸ? ᱠᱟᱹᱲᱢᱤ ᱠᱟᱢᱟ ᱵᱚᱱ, ᱦᱳᱭ᱾ ᱯᱟᱹᱪᱷᱞᱟᱹ ᱥᱮᱫ ᱨᱮ ᱛᱟᱵᱚᱱ ᱟᱵᱚᱨᱮᱱ ᱢᱮᱱᱟᱜ ᱠᱚᱣᱟ᱾ ᱟᱨ ᱪᱮᱫ ᱮᱢ ᱵᱟᱹᱛᱤ ᱟᱠᱟᱫ ᱠᱚᱣᱟ? ᱞᱟᱡᱟᱜ ᱠᱟᱱᱟ ᱠᱚ ᱡᱚᱴᱟᱣ ᱫᱚ᱾ ᱡᱚᱦᱟᱨ ᱜᱮ ᱫᱤᱫᱤ ᱟᱨ ᱛᱮᱧᱟᱝ᱾ ᱡᱚᱦᱟᱨ ᱜᱮ, ᱡᱚᱦᱟᱨ ᱜᱮ᱾ ᱚ ᱦᱚᱸ᱾ ᱵᱮᱥ ᱞᱮᱠᱟ᱾ ᱟᱨ ᱪᱮᱫ ᱞᱮᱠᱟ ᱢᱮᱱᱟᱜ ᱵᱤᱱᱟ? ᱟᱨ ᱵᱮᱥ ᱜᱮ᱾ ᱯᱩᱨᱟᱹ ᱛᱟᱜᱲᱟ ᱜᱮ᱾ ᱛᱚ, ᱛᱮᱦᱮᱧ ᱫᱚ ᱱᱟᱦᱟᱜ ᱵᱟᱵᱟ ᱫᱚ ᱨᱩᱴᱤ ᱡᱚᱢᱮᱜᱼᱟᱭ᱾ ᱟᱨ ᱰᱮᱞᱤ ᱩᱛᱩ ᱞᱟᱹᱭ ᱢᱮ᱾ ᱨᱩᱴᱤ ᱡᱚᱢᱟ, ᱰᱮᱞᱤ᱾ ᱩᱛᱩ ᱞᱟᱹᱭ ᱢᱮ᱾ ᱪᱮᱫ ᱩᱛᱩ? ᱫᱟᱹᱞ, ᱵᱮᱸᱜᱟᱲ ᱟᱨ ᱪᱮᱫ ᱡᱟᱰᱟ᱾ ᱩᱛᱩ ᱫᱚ ᱛᱮᱦᱮᱧᱟᱜ ᱫᱚ ᱫᱟᱹᱞ, ᱵᱮᱸᱜᱟᱲ, ᱡᱟᱰᱟ᱾ ᱟᱨ ᱢᱟ ᱛᱚᱵᱮ, ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ, ᱜᱩᱰ ᱱᱟᱭᱤᱴ᱾